ᱰᱚᱠᱴᱚᱨ ᱥᱩᱵᱳᱫᱷ ᱦᱟᱸᱥᱫᱟ ᱜᱚᱢᱠᱮ ᱥᱟᱹᱨᱤ ᱫᱷᱚᱨᱚᱢ ᱢᱮᱱ ᱠᱟᱛᱮ ᱱᱤᱛ ᱟᱹᱫᱤᱵᱟᱹᱥᱤ ᱠᱚ ᱛᱟᱞᱟᱨᱮ ᱢᱤᱫ ᱞᱮᱠᱟ ᱮᱲᱮ ᱫᱷᱚᱨᱚᱢ ᱥᱮ ᱵᱤᱵᱷᱨᱟᱱᱛᱤᱢᱩᱞᱚᱠ ᱠᱟᱛᱷᱟᱭ ᱪᱷᱩᱲᱭᱟᱹᱣᱮᱫ ᱠᱟᱱᱟ᱾ ᱞᱟᱹᱭᱫᱟᱭ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱟᱨ ᱮᱴᱟᱜ ᱟᱹᱫᱤᱵᱟᱹᱥᱤ ᱠᱚᱣᱟᱜ ᱫᱚ ᱥᱟᱨᱱᱟ ᱫᱷᱚᱨᱚᱢ, ᱱᱚᱣᱟ ᱵᱟᱱᱟᱨ ᱵᱤᱞ ᱜᱮ ᱯᱟᱥ ᱠᱟᱛᱮ᱾ आप कहाँ थे ज्ञानी बाबा? ᱛᱚ ᱱᱩᱭ ᱰᱚᱠᱴᱚᱨ ᱥᱩᱵᱳᱫᱷ ᱦᱟᱸᱥᱫᱟ ᱫᱚᱭ ᱞᱟᱹᱭᱮᱜᱼᱟ ᱥᱟᱹᱨᱤ ᱫᱷᱚᱨᱚᱢ ᱫᱚ ᱥᱟᱱᱛᱟᱲ ᱠᱚᱣᱟᱜ ᱟᱨ ᱥᱟᱨᱱᱟ ᱫᱷᱚᱨᱚᱢ ᱫᱚ ᱢᱩᱱᱰᱟ ᱞᱟᱲᱠᱟ ᱮᱴᱟᱜ ᱟᱹᱫᱤᱵᱟᱹᱥᱤ ᱠᱚᱣᱟᱜ᱾ ᱢᱮᱱᱠᱷᱟᱱ ᱱᱚᱰᱮ ᱥᱟᱢᱤᱨᱩᱞ ᱤᱥᱞᱟᱢ ᱡᱟᱦᱟᱸ ᱠᱟᱛᱷᱟᱭ ᱨᱚᱲ ᱟᱠᱟᱫᱼᱟ, ᱱᱩᱭ ᱫᱚ ᱥᱟᱹᱨᱤ ᱟᱨ ᱥᱟᱨᱱᱟ ᱟᱹᱫᱤᱵᱟᱹᱥᱤ ᱠᱚᱣᱟᱜ ᱯᱨᱚᱫᱷᱟᱱ ᱫᱷᱚᱨᱢᱚ ᱢᱮᱱᱛᱮᱭ ᱢᱮᱱ ᱦᱚᱪᱚ ᱟᱠᱟᱫᱼᱟ᱾ সারি এবং সারনা ধর্ম হলো সাঁওতাল, ভূমিজ, মুন্ডা, লোধা, শবর, বিরহর, ওরাং ইত্যাদি আদিবাসী সম্প্রদায়ের। ᱛᱚ ᱱᱩᱭ ᱰᱚᱠᱴᱚᱨ ᱥᱩᱵᱳᱫᱷ ᱦᱟᱸᱥᱫᱟ ᱜᱚᱢᱠᱮ ᱛᱮᱦᱮᱧ ᱚᱠᱟ ᱞᱮᱠᱟᱨᱮᱭ ᱞᱟᱹᱭ ᱠᱮᱜᱼᱟ ᱡᱮ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱥᱟᱹᱨᱤ ᱫᱷᱚᱨᱚᱢ ᱥᱟᱱᱛᱟᱞ ᱠᱚᱣᱟᱜ ᱢᱮᱱᱛᱮ ᱯᱟᱥ ᱟᱠᱟᱱᱟ? ᱛᱮᱦᱮᱧ ᱱᱚᱜᱼᱚᱭ ᱡᱟᱦᱟᱸ PDF ᱵᱚᱱ ᱧᱮᱞ ᱞᱮᱠᱷᱟᱱ ᱱᱚᱰᱮ ᱯᱩᱥᱴᱟᱹᱣ ᱵᱩᱡᱷᱟᱹᱜᱼᱟ ᱥᱟᱹᱨᱤ ᱟᱨ ᱥᱟᱨᱱᱟ ᱫᱚ ᱟᱹᱫᱤᱵᱟᱹᱥᱤ ᱠᱚᱣᱟᱜ ᱫᱷᱚᱨᱢᱚ ᱢᱮᱱᱛᱮ ᱱᱚᱰᱮ ᱵᱤᱞ ᱯᱟᱥ ᱟᱠᱟᱱᱟ᱾ ᱱᱚᱰᱮ ᱫᱚ ᱵᱟᱪᱷᱤᱠ ᱥᱟᱱᱛᱟᱞ ᱠᱚᱣᱟᱜ ᱥᱟᱹᱨᱤ ᱫᱷᱚᱨᱚᱢ ᱟᱨ ᱮᱴᱟᱜ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ, ᱱᱚᱝᱠᱟ ᱛᱮᱫᱚ ᱱᱚᱰᱮ ᱯᱚᱥᱪᱤᱢ ᱵᱟᱝᱞᱟ ᱵᱤᱫᱷᱟᱱ ᱥᱚᱵᱷᱟ ᱠᱷᱚᱱᱟᱜ ᱵᱟᱭ ᱯᱟᱥ ᱟᱠᱟᱱᱟ᱾ ᱛᱚ ᱱᱚᱣᱟ ᱡᱟᱦᱟᱸ ᱞᱮᱠᱟ ᱱᱚᱣᱟ ᱯᱚᱥᱪᱤᱢ ᱵᱟᱝᱞᱟ ᱥᱚᱨᱠᱟᱨ ᱡᱟᱦᱟᱸᱭ ᱧᱮᱞ ᱠᱮᱜᱼᱟ ᱡᱮ ᱟᱹᱫᱤᱵᱟᱹᱥᱤ ᱠᱚ ᱛᱟᱞᱟᱨᱮ ᱱᱤᱛᱚᱜ ᱫᱷᱚᱨᱚᱢ ᱨᱮᱱᱟᱜ ᱟᱹᱰᱤ ᱡᱳᱨᱫᱟᱨ ᱟᱱᱫᱳᱞᱚᱱᱮᱜᱼᱟ ᱠᱚ᱾ ᱚᱠᱚᱭᱮ ᱟᱱᱫᱳᱞᱚᱱᱚᱜᱼᱟᱭ ᱱᱚᱰᱮ? ᱯᱩᱨᱟᱹ ᱵᱷᱟᱨᱚᱛ ᱫᱤᱥᱚᱢ ᱨᱮ ᱢᱮᱱ ᱜᱟᱱᱚᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ, ᱟᱹᱫᱤᱵᱟᱹᱥᱤ ᱠᱚ ᱯᱨᱚᱠᱤᱛᱤ ᱯᱩᱡᱚᱠ ᱥᱟᱨᱱᱟ ᱫᱷᱚᱨᱚᱢ ᱞᱟᱹᱜᱤᱫ ᱟᱱᱫᱳᱞᱚᱱᱮ ᱠᱚᱨᱟᱣᱮᱫᱼᱟᱭ᱾ ᱢᱮᱱᱠᱷᱟᱱ ᱱᱚᱜᱼᱚᱭ ᱥᱩᱵᱳᱫᱷ ᱦᱟᱸᱥᱫᱟ ᱜᱚᱢᱠᱮ ᱡᱟᱦᱟᱸ ᱠᱟᱛᱷᱟᱭ ᱞᱟᱹᱭ ᱠᱮᱜᱼᱟ, ᱡᱚᱛᱚ ᱡᱮᱞᱟ ᱵᱞᱚᱠ ᱥᱛᱚᱨ ᱨᱮ ᱟᱱᱫᱳᱞᱚᱱ ᱮ ᱮᱦᱚᱵ ᱞᱮᱫᱟ᱾ ᱡᱮᱞᱟ ᱵᱞᱚᱠ ᱥᱛᱚᱨ ᱠᱷᱚᱱᱟᱜ ᱥᱟᱹᱨᱤ ᱫᱷᱚᱨᱚᱢ ᱨᱮᱱᱟᱜ ᱟᱱᱫᱳᱞᱚᱱ ᱟᱹᱰᱤ ᱠᱟᱡᱟᱠ ᱥᱟᱺᱦᱤᱡ ᱦᱩᱭ ᱠᱟᱱᱟ, ᱡᱟᱦᱟᱸ ᱫᱚ 22ᱴᱤ ᱥᱚᱝᱜᱚᱴᱷᱚᱱ ᱢᱤᱞᱟᱹᱣ ᱠᱟᱛᱮ ᱚᱱᱟᱨᱮ ᱯᱚᱥᱪᱤᱢ ᱵᱚᱝᱜᱚ ᱥᱮᱢᱞᱮᱫ, ᱢᱟᱱᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱟᱥᱮᱠᱟ, ᱱᱩᱭ ᱟᱥᱮᱠᱟ ᱦᱚᱸ ᱯᱚᱥᱪᱤᱢ ᱵᱟᱝᱞᱟ ᱨᱮᱱ ᱫᱚ ᱥᱟᱹᱨᱤ ᱫᱷᱚᱨᱚᱢᱮ ᱞᱟᱹᱭᱟ᱾ ᱟᱵᱚ ᱥᱟᱱᱟᱢ ᱵᱚᱱ ᱵᱟᱲᱟᱭᱟ, ᱩᱲᱤᱥᱥᱟ, ᱡᱷᱟᱲᱠᱷᱚᱸᱰ, ᱵᱤᱦᱟᱨ, ᱟᱥᱟᱢ ᱨᱮ ᱟᱥᱮᱠᱟ ᱫᱚ ᱥᱟᱨᱱᱟ ᱫᱷᱚᱨᱚᱢ ᱠᱟᱛᱷᱟᱭ ᱞᱟᱹᱭᱮᱜᱼᱟ᱾ ᱢᱮᱱᱠᱷᱟᱱ ᱱᱩᱭ ᱵᱟᱝᱜᱟᱞ ᱨᱮ ᱟᱥᱮᱠᱟ ᱨᱮᱱ ᱥᱮᱠᱨᱮᱴᱟᱨᱤ ᱰᱚᱠᱴᱚᱨ ᱥᱩᱵᱳᱫᱷ ᱦᱟᱸᱥᱫᱟ ᱜᱚᱢᱠᱮ ᱱᱚᱣᱟ ᱨᱮᱦᱚᱸ ᱢᱤᱫ ᱞᱮᱠᱟ ᱫᱷᱳᱠᱟᱵᱟᱡᱽ ᱥᱮ ᱵᱤᱵᱷᱨᱟᱱᱛᱚ ᱢᱩᱞᱚᱠᱮ ᱠᱟᱹᱢᱤ ᱠᱟᱱᱟ᱾ ᱛᱤᱦᱤᱧ ᱫᱚ ᱡᱟᱦᱟᱸ ᱫᱚ ᱟᱥᱮᱠᱟ ᱨᱮᱱᱟᱜ ᱥᱮᱠᱨᱮᱴᱟᱨᱤ ᱯᱚᱥᱪᱤᱢ ᱵᱟᱝᱞᱟ ᱥᱮ ᱳᱭᱮᱥᱴ ᱵᱮᱝᱜᱚᱞ ᱥᱮᱠᱨᱮᱴᱟᱨᱤ ᱩᱯᱚᱡᱩᱠᱛᱚ ᱡᱳᱜᱽᱜᱚᱛᱟ ᱱᱩᱭᱟᱜ ᱵᱟᱹᱱᱩᱜᱼᱟ, ᱠᱟᱨᱚᱱ ᱟᱥᱮᱠᱟ ᱨᱮᱱᱟᱜ ᱠᱷᱮᱞᱟᱯ ᱥᱮ ᱟᱥᱮᱠᱟ ᱵᱤᱨᱳᱫᱷ ᱨᱮᱭ ᱠᱟᱹᱢᱤ ᱠᱟᱱᱟ᱾ ᱛᱚ ᱱᱚᱜᱼᱚᱭ ᱡᱟ 2021 ᱥᱟᱞᱮ ᱨᱮ ᱡᱟᱦᱟᱸᱭ ᱯᱚᱥᱪᱤᱢ ᱵᱟᱝᱞᱟ ᱨᱟᱡᱽᱫᱷᱟᱱᱤ ᱨᱮ ᱥᱟᱹᱨᱤ ᱫᱷᱚᱨᱚᱢ ᱤᱫᱤ ᱠᱟᱛᱮ 3 ᱞᱚᱠᱠᱷᱚ ᱦᱚᱲ ᱚᱸᱰᱮ ᱡᱚᱢᱟᱭᱮᱛ ᱦᱩᱭ ᱞᱮᱱᱟ᱾ 3 ᱞᱟᱠᱷ ᱦᱚᱲᱟᱜ ᱢᱤᱫᱴᱟᱝ ᱡᱚᱱᱚ ᱟᱱᱫᱳᱞᱚᱱ ᱛᱮᱭᱟᱨ ᱞᱮᱱᱟ᱾ ᱱᱚᱣᱟ ᱠᱟᱨᱚᱱ ᱛᱮᱜᱮ ᱱᱩᱭ ᱯᱚᱥᱪᱤᱢ ᱵᱟᱝᱞᱟ ᱥᱚᱨᱠᱟᱨ ᱵᱤᱫᱷᱟᱱ ᱥᱚᱵᱷᱟ ᱨᱮ ᱵᱤᱞ ᱯᱟᱥ ᱠᱮᱜᱼᱟᱭ᱾ ᱛᱚ ᱱᱚᱜᱼᱚᱭ ᱱᱚᱣᱟ ᱨᱮ ᱪᱮᱫ ᱮ ᱞᱟᱹᱭ ᱠᱮᱜᱼᱟᱭ? ᱥᱩᱵᱳᱫᱷ ᱜᱚᱢᱠᱮ ᱱᱚᱣᱟᱭ ᱞᱟᱹᱭ ᱠᱮᱜᱼᱟ ᱡᱮ ᱯᱚᱥᱪᱤᱢ ᱵᱟᱝᱞᱟ ᱨᱟᱡᱽᱡᱚ ᱥᱚᱨᱠᱟᱨ ᱥᱚᱨᱠᱟᱨᱮ ᱨᱩᱣᱟᱹᱲ ᱦᱤᱡᱩᱜᱼᱟ, ᱛᱟᱦᱚᱞᱮ ᱩᱱ ᱥᱚᱢᱚᱭ ᱥᱟᱹᱨᱤ ᱫᱷᱚᱨᱚᱢ ᱵᱤᱞ ᱫᱚ ᱯᱟᱥ ᱟᱞᱮ᱾ ᱢᱮᱱ ᱠᱮᱜᱼᱟᱭ, ᱡᱩᱫᱤ ᱤᱧ ᱜᱷᱩᱨᱮ ᱱᱚᱣᱟ ᱪᱮᱭᱟᱨ ᱨᱮ ᱟᱨᱦᱚᱸᱧ ᱦᱤᱡᱩᱜᱼᱟ, ᱮᱸᱰᱮᱠᱷᱟᱱ ᱟᱯᱮᱭᱟᱜ ᱥᱟᱹᱨᱤ ᱫᱷᱚᱨᱚᱢ ᱨᱮᱱᱟᱜ ᱵᱤᱞ ᱤᱧ ᱯᱟᱥᱟ᱾ ᱛᱚ ᱢᱮᱱᱠᱷᱟᱱ ᱱᱚᱰᱮ ᱵᱚᱱ ᱧᱮᱞ ᱞᱮᱠᱷᱟᱱ ᱜᱟᱱᱚᱜᱼᱟ ᱡᱮ ᱛᱤᱦᱤᱧ ᱢᱤᱫᱴᱟᱝ ᱵᱞᱚᱠ ᱥᱛᱚᱨ ᱨᱮ, ᱡᱮᱞᱟ ᱥᱛᱚᱨ ᱨᱮ ᱟᱱᱫᱳᱞᱚᱱ ᱞᱮᱠᱷᱟᱡ ᱜᱮ ᱢᱤᱫᱴᱟᱝ ᱵᱤᱫᱷᱟᱱ ᱥᱚᱵᱷᱟ ᱨᱮ ᱵᱤᱞ ᱯᱟᱥᱚᱜ ᱠᱟᱱᱟ᱾ ᱛᱚ ᱟᱵᱚ ᱵᱚᱱ ᱧᱮᱞ ᱫᱟᱲᱮᱭᱟᱜᱼᱟ, ᱱᱤᱛ ᱦᱟᱹᱵᱤᱡ ᱥᱟᱹᱨᱤ ᱫᱷᱚᱨᱚᱢ ᱤᱫᱤ ᱠᱟᱛᱮ ᱳᱭᱮᱥᱴ ᱵᱮᱝᱜᱚᱞ ᱨᱮ ᱱᱚᱝᱠᱟᱱᱟᱜ ᱟᱱᱫᱳᱞᱚᱱ ᱵᱟᱭ ᱦᱩᱭ ᱠᱟᱱᱟ᱾ ᱢᱮᱱᱠᱷᱟᱱ ᱥᱟᱹᱨᱤ ᱫᱷᱚᱨᱚᱢ ᱤᱫᱤ ᱠᱟᱛᱮ ᱡᱚᱢᱮᱞᱟᱭ ᱦᱩᱭ ᱠᱟᱱᱟ, ᱞᱟᱹᱴᱩ ᱞᱟᱹᱴᱩ ᱥᱚᱢᱟᱵᱮᱥ ᱦᱩᱭ ᱠᱟᱱᱟ, ᱥᱚᱵᱷᱟ ᱠᱚᱨᱟᱣ ᱠᱟᱱᱟ᱾ ᱟᱨ ᱚᱱᱟ ᱥᱚᱢᱟᱵᱮᱥ ᱠᱚᱨᱮ ᱫᱚ ᱚᱱᱞᱤ ᱯᱷᱚᱨ ᱪᱮᱫ ᱞᱮᱠᱟ ᱵᱚᱱ ᱵᱚᱸᱜᱟᱜᱼᱟ, ᱪᱤᱞᱤ ᱠᱚᱵᱚᱱ ᱵᱚᱸᱜᱟᱭᱟ, ᱚᱠᱟᱴᱟᱜ ᱵᱚᱱ ᱴᱤᱰᱟᱹᱜᱟ, ᱱᱚᱣᱟ ᱠᱚ ᱥᱩᱢᱩᱝ ᱠᱟᱛᱮ ᱜᱮᱠᱚ ᱜᱟᱞᱢᱟᱨᱟᱣ ᱟᱠᱟᱫᱟ᱾ ᱚᱱᱟ ᱥᱚᱵᱷᱟ ᱥᱛᱷᱚᱞ ᱠᱷᱚᱱᱟᱜ ᱱᱚᱝᱠᱟᱱ ᱟᱣᱟᱡᱽ ᱵᱟᱠᱚ ᱨᱟᱠᱟᱵ ᱟᱠᱟᱫᱼᱟ, ᱥᱟᱹᱨᱤ ᱫᱷᱚᱨᱚᱢ ᱥᱟᱱᱛᱟᱞ ᱠᱚᱣᱟᱜ ᱫᱷᱚᱨᱚᱢ ᱠᱳᱰ ᱮᱢᱚᱜ ᱞᱟᱜᱟᱣᱮᱭᱟ, ᱥᱚᱨᱠᱟᱨᱮ ᱮᱢᱚᱜ ᱢᱟᱭ, ᱥᱟᱱᱛᱟᱞ ᱠᱚ ᱞᱤᱭᱮ ᱥᱟᱹᱨᱤ ᱫᱷᱚᱨᱚᱢ ᱠᱳᱰ ᱫᱮᱱᱟ ᱦᱳᱜᱟ᱾ ᱱᱚᱣᱟ ᱠᱟᱛᱷᱟ ᱚᱠᱟ ᱳᱭᱮᱥᱴ ᱵᱮᱝᱜᱚᱞ ᱨᱮᱦᱚᱸ ᱚᱱᱠᱟᱱᱟᱜ ᱡᱚᱱᱚ ᱥᱚᱢᱟᱵᱮᱥ ᱨᱮ ᱥᱟᱹᱨᱤ ᱫᱷᱚᱨᱚᱢ ᱥᱚᱵᱷᱟ ᱨᱮ ᱵᱟᱝ ᱠᱚ ᱨᱚᱲ ᱠᱟᱫᱟ᱾ ᱮᱱᱛᱮ ᱨᱮᱦᱚᱸ ᱱᱩᱭ ᱜᱚᱢᱠᱮ ᱪᱮᱫ ᱞᱟᱹᱭ ᱠᱮᱜᱼᱟᱭ ᱡᱮ ᱛᱤᱦᱤᱧ ᱡᱮᱞᱟ ᱟᱨ ᱵᱞᱚᱠ ᱥᱛᱚᱨ ᱠᱷᱚᱱᱟᱜ ᱠᱮᱴᱮᱡ ᱥᱟᱺᱦᱤᱡ ᱡᱚᱱᱚ ᱟᱱᱫᱳᱞᱚᱱ ᱠᱟᱨᱚᱱ ᱛᱮᱜᱮ ᱵᱤᱫᱷᱟᱱ ᱥᱚᱵᱷᱟ ᱨᱮ ᱱᱩᱭ ᱨᱟᱡᱽᱡᱚ ᱥᱚᱨᱠᱟᱨ ᱵᱤᱞ ᱯᱟᱥ ᱠᱮᱜᱼᱟᱭ, ᱡᱟᱦᱟᱸ ᱫᱚ ᱥᱟᱱᱛᱟᱞ ᱠᱚ ᱞᱟᱹᱜᱤᱫ ᱵᱷᱟᱨᱚᱛᱵᱚᱨᱥᱚ ᱨᱮ ᱚᱠᱟ ᱵᱤᱫᱷᱟᱱ ᱥᱚᱵᱷᱟ ᱨᱮ ᱵᱤᱞ ᱵᱟᱭ ᱯᱟᱥ ᱟᱠᱟᱱᱟ᱾ ᱛᱚ ᱱᱚᱰᱮ ᱡᱟᱦᱟᱸ ᱵᱤᱫᱷᱟᱱ ᱥᱚᱵᱷᱟ ᱨᱮᱱᱟᱜ ᱠᱟᱛᱷᱟ ᱟᱵᱚ ᱵᱚᱱ ᱵᱟᱲᱟᱭᱟ, ᱱᱚᱰᱮ ᱡᱟᱦᱟᱸᱭ ᱳᱭᱮᱥᱴ ᱵᱮᱝᱜᱚᱞ ᱢᱚᱱᱛᱨᱤ, ᱡᱟᱦᱟᱸᱭ ᱵᱤᱨᱵᱟᱦᱟ ᱦᱟᱸᱥᱫᱟᱜ ᱢᱚᱱᱛᱨᱤ ᱢᱮᱱᱟᱭᱟ, ᱱᱩᱭ ᱥᱟᱹᱨᱤ ᱫᱷᱚᱨᱚᱢ ᱵᱤᱞ ᱯᱟᱥ ᱞᱟᱹᱜᱤᱫ ᱟᱹᱰᱤ ᱛᱮᱫ ᱠᱩᱨᱩᱢᱩᱴᱩᱭ ᱛᱟᱦᱮᱸ ᱠᱟᱱᱟ ᱵᱤᱫᱷᱟᱱ ᱥᱚᱵᱷᱟ ᱨᱮ᱾ ᱚᱱᱟ ᱠᱟᱛᱷᱟ ᱨᱚᱲ ᱥᱟᱢᱟᱝ ᱞᱟᱹᱜᱤᱫ ᱡᱮ ᱛᱤᱦᱤᱧ ᱱᱚᱣᱟ ᱵᱤᱫᱷᱟᱱ ᱥᱚᱵᱷᱟ ᱠᱷᱚᱱᱟᱜ ᱥᱟᱹᱨᱤ ᱫᱷᱚᱨᱚᱢ ᱵᱤᱞ ᱯᱟᱥ ᱦᱚᱪᱚᱭ ᱦᱩᱭᱩᱜᱼᱟ᱾ ᱛᱚ ᱢᱮᱱᱠᱷᱟᱱ ᱥᱟᱨᱱᱟ ᱫᱷᱚᱨᱚᱢ ᱞᱟᱹᱜᱤᱫ ᱚᱠᱚᱭ ᱛᱟᱦᱮᱸ ᱠᱟᱱᱟ? ᱛᱤᱦᱤᱧ ᱡᱟᱦᱟᱸᱭ ᱴᱷᱮᱱ ᱚᱱᱠᱟᱱᱟᱜ ᱯᱨᱩᱯᱷ ᱢᱮᱱᱟᱜᱼᱟ ᱡᱮ ᱥᱟᱨᱱᱟ ᱫᱷᱚᱨᱚᱢ ᱞᱟᱹᱜᱤᱫ ᱳᱭᱮᱥᱴ ᱵᱮᱝᱜᱚᱞ ᱵᱤᱫᱷᱟᱱ ᱥᱚᱵᱷᱟ ᱨᱮ ᱠᱟᱛᱷᱟᱭ ᱥᱟᱢᱟᱝ ᱠᱮᱜᱼᱟ? ᱯᱟᱞᱮᱱ ᱫᱚ ᱤᱧᱟᱹᱜ ᱦᱤᱥᱟᱹᱵ ᱛᱮᱫᱚ ᱚᱠᱚᱭ ᱦᱚᱸ ᱡᱟᱹᱱᱤᱡ ᱥᱟᱨᱱᱟ ᱫᱷᱚᱨᱚᱢ ᱠᱟᱛᱷᱟ ᱫᱚ ᱚᱸᱰᱮ ᱵᱟᱝ ᱠᱚ ᱥᱟᱵ ᱨᱟᱠᱟᱵ ᱟᱠᱟᱫᱟ᱾ ᱮᱱᱛᱮ ᱨᱮᱦᱚᱸ ᱥᱟᱹᱨᱤ ᱟᱨ ᱥᱟᱨᱱᱟ ᱵᱤᱫᱷᱟᱱ ᱥᱚᱵᱷᱟ ᱨᱮ ᱵᱤᱞ ᱮ ᱯᱟᱥ ᱠᱮᱜᱼᱟ ᱡᱮ ᱟᱹᱫᱤᱵᱟᱹᱥᱤ ᱠᱚᱣᱟᱜ ᱯᱨᱚᱠᱨᱤᱛᱤ ᱯᱩᱡᱚᱠ ᱥᱟᱨᱱᱟ ᱫᱷᱚᱨᱚᱢ, ᱥᱟᱹᱨᱤ ᱟᱨ ᱥᱟᱨᱱᱟ ᱫᱷᱚᱨᱚᱢ ᱠᱚᱞᱚᱢ ᱠᱳᱰ ᱮ ᱮᱢ ᱢᱟᱭ ᱵᱷᱟᱨᱚᱛ ᱥᱚᱨᱠᱟᱨ᱾ ᱚᱱᱟ ᱫᱚ ᱟᱹᱫᱤᱵᱟᱹᱥᱤ ᱞᱟᱹᱜᱤᱫ ᱥᱟᱹᱨᱤ ᱟᱨ ᱥᱟᱨᱱᱟ ᱯᱟᱨᱯᱷᱮᱠᱴ ᱱᱩᱭ ᱨᱟᱡᱽ ᱥᱚᱨᱠᱟᱨ ᱦᱚᱸ ᱵᱟᱭ ᱠᱞᱤᱭᱟᱨ ᱠᱟᱫᱟ, ᱡᱟᱦᱟᱸ ᱫᱚ ᱥᱟᱱᱛᱟᱞ ᱠᱚᱣᱟᱜ ᱥᱟᱹᱨᱤ ᱫᱷᱚᱨᱚᱢ ᱟᱨ ᱵᱟᱹᱠᱤ ᱮᱴᱟᱜ ᱟᱹᱫᱤᱵᱟᱹᱥᱤ ᱠᱚᱣᱟᱜ ᱫᱚ ᱥᱟᱨᱱᱟ ᱫᱷᱚᱨᱚᱢ᱾ ᱛᱚ ᱱᱩᱭ ᱨᱟᱡᱽ ᱥᱚᱨᱠᱟᱨ ᱫᱚ ᱠᱤ ᱱᱩᱱᱟᱹᱜ ᱜᱮ ᱵᱩᱲᱵᱩᱠᱟᱭ? ᱛᱤᱦᱤᱧ ᱥᱟᱱᱛᱟᱞ ᱠᱚ ᱞᱟᱹᱜᱤᱫ ᱫᱚ ᱯᱟᱨᱥᱚᱱᱟᱞ ᱢᱤᱫᱴᱮᱡ ᱫᱷᱚᱨᱚᱢ ᱠᱳᱰ, ᱥᱟᱹᱨᱤ ᱫᱷᱚᱨᱚᱢ ᱠᱳᱰ, ᱟᱨ ᱵᱟᱹᱠᱤ ᱮᱴᱟᱜ ᱟᱹᱫᱤᱵᱟᱹᱥᱤ ᱠᱚᱫᱚ ᱥᱟᱨᱱᱟ ᱫᱷᱚᱨᱚᱢ ᱠᱳᱰ, ᱡᱟᱦᱟᱸ ᱫᱚ ᱱᱩᱭ ᱰᱚᱠᱴᱚᱨ ᱥᱩᱵᱳᱫᱷ ᱦᱟᱸᱥᱫᱟ ᱜᱚᱢᱠᱮ ᱟᱨ ᱥᱟᱹᱨᱤ ᱫᱷᱚᱨᱚᱢ ᱨᱮᱱ ᱡᱟᱦᱟᱸ ᱛᱤᱱᱟᱹᱜ ᱳᱭᱮᱥᱴ ᱵᱮᱝᱜᱚᱞ ᱨᱮ ᱢᱮᱱᱟᱜ ᱠᱚᱣᱟ, ᱱᱩᱠᱩ ᱥᱟᱱᱟᱢ ᱠᱚ ᱞᱟᱹᱭᱟ ᱦᱳ, ᱢᱩᱱᱰᱟ, ᱠᱷᱟᱲᱭᱟ, ᱵᱷᱤᱞ, ᱵᱷᱩᱢᱤᱡᱽ, ᱳᱨᱟᱝ, ᱞᱟᱲᱠᱟ ᱮᱢᱟᱱ ᱠᱚᱣᱟᱜ ᱫᱚ ᱥᱟᱨᱱᱟ ᱫᱷᱚᱨᱚᱢ᱾ ᱛᱟᱦᱞᱮ ᱩᱱᱠᱩ ᱵᱷᱟᱹᱭ ᱪᱮᱫ ᱞᱮᱠᱟ ᱨᱮᱠᱚ ᱟᱯᱱᱟᱨᱟ ᱢᱤᱫᱴᱟᱝ ᱫᱷᱚᱨᱚᱢ? ᱟᱢ ᱥᱟᱱᱛᱟᱞ ᱡᱩᱫᱤ ᱢᱤᱫᱴᱤᱡ ᱫᱷᱚᱨᱚᱢ ᱨᱮ ᱠᱚᱞᱚᱢ ᱠᱳᱰᱮᱢ ᱠᱷᱚᱡᱚᱜ ᱠᱟᱱᱟ, ᱟᱨ ᱵᱟᱹᱠᱤ ᱫᱚ ᱢᱤᱫᱴᱤᱡ ᱫᱷᱚᱨᱚᱢ ᱨᱮᱠᱚ ᱛᱟᱦᱮᱸ ᱫᱟᱲᱮᱭᱟᱜᱼᱟ? ᱱᱤᱛ ᱦᱟᱹᱵᱤᱡ ᱵᱚᱱ ᱟᱸᱡᱚᱢ ᱟᱠᱟᱫᱼᱟ ᱠᱤ ᱢᱩᱱᱰᱟ ᱟᱨ ᱳᱨᱟᱝ ᱠᱚ ᱵᱟᱯᱞᱟᱜ ᱠᱟᱱᱟ, ᱢᱩᱱᱰᱟ ᱟᱨ ᱠᱷᱟᱲᱭᱟ ᱠᱚ ᱵᱟᱯᱞᱟᱜ ᱠᱟᱱᱟ? ᱛᱤᱦᱤᱧ ᱥᱟᱹᱨᱤ ᱫᱷᱚᱨᱚᱢ ᱦᱚᱲ ᱡᱟᱦᱟᱸᱭ ᱵᱚᱱ ᱞᱟᱹᱭᱮᱜᱼᱟ ᱡᱮ ᱥᱟᱨᱱᱟ ᱫᱷᱚᱨᱚᱢ ᱥᱚᱲᱮ ᱫᱷᱚᱨᱚᱢ ᱦᱚᱲ ᱠᱟᱱᱟ, ᱟᱨ ᱥᱟᱨᱱᱟ ᱫᱷᱚᱨᱚᱢ ᱥᱟᱞᱟᱜ ᱵᱚᱱ ᱢᱟᱱᱟᱣ ᱞᱮᱠᱷᱟᱱ ᱟᱵᱚ ᱢᱩᱱᱰᱟ, ᱳᱨᱟᱝ, ᱞᱟᱲᱠᱟ ᱥᱟᱞᱟᱜ ᱟᱵᱚ ᱵᱟᱯᱞᱟ ᱵᱤᱦᱟᱹ ᱦᱩᱭᱩᱜ ᱛᱟᱵᱚᱱᱟ᱾ ᱛᱚ ᱛᱤᱦᱤᱧ ᱟᱵᱚᱣᱟᱜ ᱞᱟᱹᱭ ᱞᱟᱠᱪᱟᱨ ᱥᱟᱝᱥᱠᱨᱤᱛᱤᱠ ᱡᱟᱦᱟᱸᱭ ᱟᱹᱨᱤᱪᱟᱹᱞᱤ ᱢᱮᱱᱟᱜᱼᱟ, ᱛᱤᱦᱤᱧ ᱱᱩᱠᱩ ᱜᱚᱢᱠᱮ ᱠᱚ ᱛᱤᱱᱟᱹᱜ ᱠᱚ ᱵᱩᱡᱷᱟᱹᱜᱼᱟ ᱥᱮ ᱵᱟᱠᱚ ᱵᱩᱡᱷᱟᱹᱣᱟ, ᱛᱤᱦᱤᱧ ᱟᱵᱚ ᱥᱟᱱᱛᱟᱞ ᱥᱚᱢᱟᱡᱽ ᱨᱮᱱᱟᱜ ᱵᱟᱯᱞᱟ ᱵᱤᱦᱟᱹ ᱫᱚ ᱡᱟᱹᱛᱤ ᱧᱮᱞ ᱠᱟᱛᱮ ᱵᱚᱱ ᱵᱟᱯᱞᱟᱜ ᱠᱟᱱᱟ, ᱚᱠᱟ ᱨᱮᱦᱚᱸ ᱫᱷᱚᱨᱚᱢ ᱧᱮᱞ ᱠᱟᱛᱮ ᱫᱚ ᱵᱟᱯᱞᱟ ᱵᱟᱭ ᱦᱩᱭ ᱠᱟᱱᱟ᱾ ᱚᱱᱠᱟᱛᱮ ᱟᱵᱚ ᱥᱚᱢᱟᱡᱽ ᱨᱮ ᱟᱹᱰᱤ ᱜᱟᱱ ᱫᱷᱚᱨᱢᱚ, ᱮᱴᱟᱜ ᱫᱷᱚᱨᱚᱢ ᱨᱮ ᱟᱵᱚ ᱠᱚ ᱠᱚᱱᱵᱷᱟᱨᱴ ᱠᱟᱱᱟ ᱠᱚ, ᱚᱠᱚᱭ ᱫᱚ ᱦᱤᱱᱫᱩ ᱫᱷᱚᱨᱚᱢ, ᱚᱠᱚᱭ ᱫᱚ ᱤᱥᱟᱭ ᱫᱷᱚᱨᱚᱢ, ᱚᱠᱚᱭ ᱢᱩᱥᱞᱤᱢ ᱫᱷᱚᱨᱢᱚ᱾ ᱛᱚ ᱛᱤᱦᱤᱧ ᱡᱟᱦᱟᱸᱭ ᱥᱟᱪᱪᱟ ᱥᱟᱹᱨᱤ ᱫᱷᱚᱨᱚᱢ ᱵᱚᱱ ᱢᱮᱱᱟ, ᱚᱠᱚᱭ ᱢᱮᱱᱟᱜ ᱠᱚᱣᱟ? ᱱᱚᱛᱮ ᱥᱟᱹᱨᱤ ᱫᱷᱚᱨᱚᱢᱮ ᱢᱟᱞᱟᱣᱟ ᱟᱯᱮᱭᱟᱜ ᱦᱤᱥᱟᱹᱵ ᱛᱮ, ᱡᱟᱦᱮᱨ ᱨᱮ ᱵᱚᱸᱜᱟᱜ ᱠᱟᱱᱟ, ᱢᱟᱹᱡᱷᱤ ᱛᱷᱟᱱ ᱨᱮ ᱵᱚᱸᱜᱟᱜ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱱᱟᱢ ᱮ ᱫᱮᱵᱟ ᱥᱮᱵᱟᱭᱮᱫ ᱠᱚᱣᱟᱭ᱾ ᱢᱮᱱᱠᱷᱟᱱ ᱱᱚᱛᱮ ᱟᱨᱦᱚᱸ ᱚᱲᱟᱜ ᱨᱮ ᱥᱤᱵ, ᱠᱟᱹᱞᱤ, ᱫᱩᱨᱜᱟᱹ, ᱥᱚᱨᱚᱥᱚᱛᱤ ᱮᱢᱟᱱ ᱠᱚᱭ ᱫᱷᱩᱲᱟᱹ ᱫᱷᱩᱯ ᱠᱚ ᱠᱟᱱᱟ᱾ ᱟᱨ ᱩᱱᱠᱩᱣᱟᱜ ᱵᱚᱸᱜᱟ ᱵᱩᱨᱩ ᱚᱠᱛᱚ ᱦᱚᱸ ᱢᱚᱱᱫᱤᱨ ᱢᱚᱥᱡᱤᱫ ᱛᱮᱠᱚ ᱥᱮᱴᱮᱨᱚᱜ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱛᱚ, ᱯᱨᱚᱛᱛᱮᱠᱴᱤ ᱟᱹᱛᱩ ᱴᱚᱞᱟ ᱨᱮ ᱥᱚᱨᱚᱥᱚᱛᱤ ᱢᱟ ᱪᱟᱞᱟᱜ ᱠᱟᱱ, ᱫᱩᱨᱜᱟᱹ ᱯᱩᱡᱟᱹ, ᱠᱟᱹᱞᱤ ᱯᱩᱡᱟᱹ, ᱥᱤᱵ ᱯᱩᱡᱟᱹ ᱦᱚᱸ ᱪᱟᱞᱟᱜ ᱠᱟᱱᱟ᱾ ᱛᱚ ᱟᱢ ᱛᱤᱦᱤᱧ ᱥᱟᱹᱨᱤ ᱫᱷᱚᱨᱚᱢ ᱢᱮᱱ ᱠᱟᱛᱮᱫ ᱮᱲᱮ ᱫᱷᱚᱨᱚᱢ ᱨᱮᱢ ᱠᱚᱱᱵᱷᱟᱨᱴᱚᱜ ᱠᱟᱱᱟ᱾ ᱡᱚᱛᱚ ᱠᱚ ᱥᱟᱹᱨᱤ ᱫᱷᱚᱨᱚᱢᱮᱱᱟ᱾ ᱛᱚ ᱱᱚᱜᱼᱚᱭ ᱥᱟᱢᱤᱨᱩᱞ ᱤᱥᱞᱟᱢ ᱡᱟᱦᱟᱸ ᱠᱟᱛᱷᱟᱭ ᱞᱟᱹᱭ ᱠᱮᱜᱼᱟ ᱡᱮ ᱟᱹᱫᱤᱵᱟᱹᱥᱤ ᱠᱚᱫᱚ ᱯᱨᱚᱠᱨᱤᱛᱤ ᱯᱩᱡᱚᱠ ᱠᱟᱱᱟ ᱠᱚ, ᱱᱤᱛ ᱦᱟᱹᱵᱤᱡ ᱫᱚ ᱪᱮᱫᱟᱜ ᱵᱷᱟᱨᱚᱛ ᱥᱚᱨᱠᱟᱨ ᱫᱷᱚᱨᱚᱢ ᱠᱳᱰ ᱵᱟᱭ ᱮᱢ ᱟᱠᱟᱫ ᱠᱚᱣᱟ? ᱟᱹᱫᱤᱵᱟᱹᱥᱤ ᱫᱚ ᱯᱨᱚᱠᱨᱤᱛᱤ ᱯᱩᱡᱚᱠ ᱠᱟᱱᱟ ᱠᱚ ᱢᱤᱫ ᱦᱤᱥᱟᱹᱵ ᱛᱮ᱾ ᱛᱟᱦᱞᱮ ᱚᱱᱟ ᱨᱮᱱᱟᱜ ᱠᱚᱞᱚᱢ ᱠᱳᱰ ᱫᱚ ᱢᱤᱫᱴᱤᱡ ᱜᱮ ᱦᱩᱭᱩᱜᱼᱟ ᱛᱚ? ᱱᱚᱜᱼᱚᱭ ᱥᱩᱵᱳᱫᱷ ᱜᱚᱢᱠᱮ ᱱᱚᱣᱟ ᱠᱟᱛᱷᱟᱭ ᱞᱟᱹᱭ ᱠᱮᱫ ᱫᱚ᱾ ᱡᱷᱚᱛᱚ ᱱᱩᱠᱩ ᱟᱹᱫᱤᱵᱟᱹᱥᱤ ᱦᱚᱸ ᱟᱠᱚᱣᱟᱜ ᱫᱷᱚᱨᱚᱢ ᱨᱮᱱᱟᱜ ᱢᱤᱫᱴᱟᱝ ᱠᱳᱰ ᱠᱚ ᱧᱟᱢ ᱠᱚᱣᱟ᱾ ᱥᱟᱱᱟᱢ ᱟᱹᱫᱤᱵᱟᱹᱥᱤ ᱠᱚᱣᱟᱜ ᱢᱤᱫᱴᱟᱝ ᱫᱷᱚᱨᱚᱢ ᱠᱳᱰ ᱮᱢ ᱞᱟᱹᱠᱛᱤ ᱢᱮᱱᱟᱜᱼᱟ ᱥᱮ ᱮᱢᱚᱜ ᱛᱮ ᱦᱩᱭᱩᱜᱼᱟ᱾ ᱛᱚ ᱰᱚᱠᱴᱚᱨ ᱥᱩᱵᱳᱫᱷ ᱦᱟᱸᱥᱫᱟ, ᱟᱢ ᱦᱚᱸ ᱡᱚᱠᱷᱚᱱᱮᱢ ᱞᱟᱹᱭᱮᱜᱼᱟ ᱟᱹᱫᱤᱵᱟᱹᱥᱤ ᱠᱚᱣᱟᱜ, ᱥᱟᱱᱟᱢ ᱟᱹᱫᱤᱵᱟᱹᱥᱤ ᱠᱚ ᱞᱟᱹᱜᱤᱫ ᱢᱤᱫᱴᱟᱝ ᱫᱷᱚᱨᱚᱢ ᱠᱳᱰ ᱞᱟᱹᱠᱛᱤ ᱢᱮᱱᱟᱜᱼᱟ, ᱛᱚ ᱮᱸᱰᱮᱠᱷᱟᱱ ᱪᱮᱫᱟᱜ ᱵᱷᱟᱹᱭ ᱥᱟᱱᱛᱟᱞ ᱠᱚᱣᱟᱜ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱫᱚ ᱢᱩᱱᱰᱟᱹ ᱞᱟᱲᱠᱟ ᱳᱨᱟᱝ ᱠᱚᱣᱟᱜ ᱧᱩᱢ ᱠᱟᱛᱮᱫ ᱟᱹᱫᱤᱵᱟᱹᱥᱤ ᱛᱟᱞᱟᱨᱮ ᱵᱤᱵᱷᱨᱟᱱᱛᱤ ᱯᱮ ᱥᱤᱨᱡᱟᱹᱣᱮᱫ ᱫᱚ, ᱦᱟᱯᱟᱴᱤᱧ ᱯᱮ ᱥᱤᱨᱡᱟᱹᱣᱮᱫ ᱫᱚ? ᱟᱵᱚ ᱥᱟᱱᱟᱢ ᱟᱹᱫᱤᱵᱟᱹᱥᱤ ᱠᱚ ᱞᱟᱹᱜᱤᱫ ᱢᱤᱫᱴᱤᱡ ᱫᱷᱚᱨᱚᱢ ᱠᱳᱰ ᱦᱩᱭᱩᱜᱼᱟ, ᱢᱤᱫᱴᱤᱡ ᱫᱷᱚᱨᱚᱢ ᱠᱳᱰ ᱵᱚᱱ ᱧᱟᱢᱟ, ᱡᱟᱦᱟᱸ ᱫᱚ ᱥᱟᱢᱤᱨᱩᱞ ᱤᱥᱞᱟᱢᱮ ᱞᱟᱹᱭ ᱠᱮᱫ᱾ ᱟᱨ ᱵᱟᱹᱠᱤ ᱡᱟᱦᱟᱸ ᱛᱤᱱᱟᱹᱜ ᱟᱯᱮ ᱫᱷᱚᱨᱚᱢ ᱫᱩᱞᱟᱹᱲᱤᱭᱟᱹ ᱠᱚᱯᱮ ᱞᱟᱹᱭᱮᱜᱼᱟ ᱡᱮ ᱟᱹᱫᱤᱵᱟᱹᱥᱤ ᱫᱚ ᱯᱨᱚᱠᱨᱤᱛᱤ ᱯᱩᱡᱚᱠ ᱠᱟᱱᱟ ᱵᱚᱱ, ᱥᱟᱱᱛᱟᱞ ᱦᱚᱸ ᱯᱨᱚᱠᱨᱤᱛᱤ ᱯᱩᱡᱚᱠ ᱠᱟᱱᱟ ᱵᱚᱱ, ᱢᱩᱱᱰᱟ, ᱳᱨᱟᱝ, ᱞᱟᱲᱠᱟ, ᱯᱤᱨᱠᱷᱚᱲ, ᱥᱟᱱᱟᱢ ᱟᱹᱫᱤᱵᱟᱹᱥᱤ ᱠᱚ ᱯᱨᱟᱠᱨᱤᱛᱤᱠ ᱵᱚᱸᱜᱟ ᱵᱩᱨᱩ ᱦᱚᱲ ᱠᱟᱱᱟ ᱵᱚᱱ, ᱡᱟᱦᱟᱸ ᱫᱚ ᱟᱡᱛᱮ ᱥᱤᱨᱡᱟᱹᱣ ᱟᱠᱟᱱ ᱫᱷᱤᱨᱤ, ᱫᱟᱨᱮ, ᱜᱟᱰᱟ, ᱢᱩᱞᱩ, ᱱᱤᱭᱟᱹ ᱠᱚ ᱟᱵᱚ ᱵᱚᱱ ᱵᱚᱸᱜᱟ ᱵᱩᱨᱩᱣᱟᱜ ᱠᱟᱱᱟ ᱱᱮᱪᱟᱨ ᱨᱮ᱾ ᱛᱚ ᱟᱵᱚ ᱫᱚ ᱯᱨᱟᱠᱨᱤᱛᱤᱠ ᱵᱚᱸᱜᱟ ᱵᱩᱨᱩ ᱦᱚᱲ᱾ ᱛᱚ ᱯᱨᱟᱠᱨᱤᱛᱤᱠ ᱞᱟᱹᱜᱤᱫ ᱫᱚ ᱢᱤᱫᱴᱟᱝ ᱠᱚᱞᱚᱢ ᱠᱳᱰ ᱜᱮᱛᱚ ᱧᱟᱢᱚᱜᱼᱟ᱾ ᱛᱚ ᱛᱤᱱᱟᱹᱜ ᱧᱟᱢᱚᱜᱼᱟ? ᱛᱚ ᱱᱚᱜᱼᱚ ᱱᱟ ᱠᱟᱛᱷᱟ ᱜᱮ ᱛᱤᱦᱤᱧ ᱟᱵᱚᱨᱮᱱ ᱱᱚᱝᱠᱟᱱ ᱦᱚᱲ, ᱱᱤᱛ ᱰᱚᱠᱴᱚᱨ ᱥᱩᱵᱳᱫᱷ ᱦᱟᱸᱥᱫᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱠᱟᱱᱟᱭ, ᱛᱤᱦᱤᱧ ᱟᱹᱫᱤᱵᱟᱹᱥᱤ ᱠᱚ ᱞᱟᱹᱜᱤᱫ ᱯᱨᱚᱠᱨᱤᱛᱤ ᱯᱩᱡᱚᱠ ᱫᱷᱚᱨᱚᱢ ᱠᱳᱰ ᱟᱞᱚ ᱠᱚ ᱧᱟᱢ ᱢᱟ, ᱱᱚᱝᱠᱟᱱᱟᱜ ᱠᱚ ᱠᱟᱹᱢᱤ ᱠᱟᱱᱟ᱾ ᱱᱤᱛ ᱦᱟᱹᱵᱤᱡ ᱥᱟᱹᱨᱤ ᱫᱷᱚᱨᱚᱢ ᱜᱮ ᱡᱩᱫᱤ ᱩᱱᱟᱹᱜ ᱮᱢ ᱠᱷᱚᱡᱽ ᱠᱟᱱᱟ, ᱮᱸᱰᱮᱠᱷᱟᱱ ᱱᱤᱛ ᱦᱟᱹᱵᱤᱡ ᱚᱱᱠᱟᱱᱟᱜ ᱟᱱᱫᱳᱞᱚᱱ ᱵᱟᱭ ᱛᱮᱭᱟᱨ ᱠᱟᱱᱟ᱾ ᱛᱚ ᱥᱟᱹᱨᱤ ᱫᱷᱚᱨᱚᱢ ᱵᱤᱫᱷᱟᱱ ᱥᱚᱵᱷᱟ ᱨᱮ ᱯᱟᱥ ᱜᱚᱫ ᱮᱱᱟ ᱡᱮᱞᱟ ᱟᱨ ᱵᱞᱚᱠ ᱥᱛᱚᱨ ᱨᱮ, ᱮᱸᱰᱮᱠᱷᱟᱱ ᱪᱮᱫ ᱟᱱᱫᱳᱞᱚᱱᱮᱢ ᱠᱚᱨᱟᱣ ᱠᱮᱜᱼᱟ? ᱨᱮᱞ ᱨᱳᱰ ᱪᱟᱠᱟᱢ ᱡᱟᱢ ᱞᱮᱜᱼᱟ? ᱯᱚᱥᱪᱤᱢ ᱵᱟᱝᱞᱟᱢ ᱵᱚᱸᱫᱽ ᱞᱮᱜᱼᱟ? ᱥᱮ ᱟᱭᱢᱟ ᱠᱤᱪᱷᱩ? ᱡᱟᱦᱟᱸ ᱫᱚ ᱟᱨᱚᱭ ᱞᱟᱹᱭ ᱠᱮᱜᱼᱟ ᱥᱚᱨᱟᱥᱴᱨᱚ ᱢᱚᱱᱛᱨᱤ ᱵᱟᱸᱠᱩᱲᱟ ᱨᱮ ᱧᱟᱯᱟᱢ, ᱥᱟᱹᱨᱤ ᱫᱷᱚᱨᱚᱢ ᱠᱟᱛᱷᱟᱭ ᱞᱟᱹᱭ ᱮᱫᱟ᱾ ᱛᱚ ᱵᱟᱸᱠᱩᱲᱟ ᱨᱮ ᱧᱟᱯᱟᱢ ᱮᱱ ᱠᱷᱟᱱ ᱩᱱᱤ ᱫᱚ ᱵᱟᱸᱠᱩᱲᱟ ᱢᱮᱴᱤᱱᱮ ᱥᱮᱴᱮᱨ ᱞᱮᱱᱟᱭ ᱛᱚ, ᱥᱮ ᱥᱚᱨᱟᱥᱴᱨᱚ ᱢᱚᱱᱛᱨᱤᱭᱟᱜ ᱵᱟᱸᱠᱩᱲᱟ ᱨᱮ ᱚᱯᱷᱤᱥ ᱢᱮᱱᱟᱜ ᱛᱟᱭᱟ? ᱛᱚ ᱱᱩᱭ ᱥᱚᱨᱟᱥᱴᱨᱚ ᱢᱚᱱᱛᱨᱤ ᱵᱟᱸᱠᱩᱲᱟ ᱡᱚᱠᱷᱚᱱᱮ ᱦᱮᱡ ᱞᱮᱱᱟᱭ, ᱛᱟᱦᱞᱮ ᱟᱭᱟᱜ ᱢᱤᱴᱤᱝ ᱨᱮ ᱦᱮᱡ ᱞᱮᱱᱟ᱾ ᱛᱚ ᱢᱤᱴᱤᱝ ᱨᱮ ᱦᱮᱡ ᱞᱮᱠᱷᱟᱱ ᱟᱢ ᱢᱤᱴᱤᱝ ᱨᱮᱢ ᱧᱟᱯᱟᱢ ᱮᱱ᱾ ᱛᱚ ᱚᱱᱟ ᱢᱤᱴᱤᱝ ᱨᱮᱢ ᱧᱟᱯᱟᱢ ᱞᱮᱱᱠᱷᱟᱱ ᱩᱱᱤ ᱢᱟᱭ ᱵᱷᱟᱹᱵᱤ ᱠᱮᱫᱟ ᱟᱢ ᱫᱚ ᱚᱱᱟ ᱯᱟᱨᱴᱤ ᱨᱮᱱ, ᱚᱱᱟ ᱫᱚᱞ ᱨᱮᱱ ᱦᱚᱲ ᱠᱟᱱᱟᱢ᱾ ᱛᱚ ᱚᱱᱟ ᱫᱚᱞ ᱠᱷᱚᱱᱟᱜ ᱡᱩᱫᱤ ᱟᱣᱟᱡᱽ ᱨᱟᱠᱟᱵ ᱠᱟᱱᱟ, ᱮᱸᱰᱮᱠᱷᱟᱱ ᱫᱚ ᱟᱢ ᱠᱩᱥᱤ ᱦᱚᱪᱚ ᱢᱮ ᱞᱟᱹᱜᱤᱫ ᱠᱤᱪᱷᱩ ᱮᱠᱴᱟ ᱛᱚᱭ ᱠᱟᱹᱢᱤ ᱜᱮᱭᱟ᱾ ᱛᱮᱦᱮᱧ ᱡᱟᱦᱟᱸ ᱞᱮᱠᱟ ᱯᱚᱥᱪᱤᱢ ᱵᱟᱝᱞᱟ ᱨᱟᱡᱽ ᱥᱚᱨᱠᱟᱨ ᱵᱤᱫᱷᱟᱱ ᱥᱚᱵᱷᱟ ᱨᱮ ᱵᱤᱞ ᱮ ᱯᱟᱥ ᱠᱟᱜᱼᱟ, ᱱᱤᱛ ᱦᱟᱹᱵᱤᱡ ᱟᱣᱟᱡᱽ ᱮ ᱨᱟᱠᱟᱵ ᱞᱮᱜᱼᱟ? ᱛᱚ ᱱᱩᱭ ᱦᱚᱸ ᱦᱩᱱᱟᱹᱝ ᱯᱚᱥᱪᱤᱢ ᱵᱟᱝᱞᱟ ᱨᱟᱡᱽ ᱥᱚᱨᱠᱟᱨ ᱟᱹᱫᱤᱵᱟᱹᱥᱤ ᱠᱚ ᱞᱟᱹᱜᱤᱫ ᱥᱮ ᱟᱯᱮ ᱥᱟᱹᱨᱤ ᱫᱷᱚᱨᱚᱢ ᱥᱟᱱᱛᱟᱲ ᱠᱚ ᱞᱟᱹᱜᱤᱫ ᱜᱮ ᱫᱷᱚᱨᱚᱢ ᱠᱳᱰ ᱡᱩᱫᱤ ᱩᱱᱤᱭᱟᱜ ᱫᱩᱞᱟᱹᱲ ᱛᱟᱦᱮᱸ ᱠᱚᱜ ᱛᱟᱭᱟ, ᱡᱮ ᱱᱩᱠᱩ ᱥᱟᱱᱛᱟᱲ ᱠᱚ ᱥᱟᱹᱨᱤ ᱫᱷᱚᱨᱚᱢ ᱠᱚ ᱟᱱᱫᱳᱞᱚᱱᱟ, ᱱᱩᱠᱩ ᱵᱷᱟᱨᱚᱛ ᱥᱚᱨᱠᱟᱨᱮ ᱮᱢᱚᱜ ᱢᱟ, ᱪᱮᱫᱟᱜ ᱱᱤᱛ ᱦᱟᱹᱵᱤᱡ ᱠᱮᱱᱫᱨᱚ ᱥᱚᱨᱠᱟᱨ ᱪᱟᱯ ᱵᱟᱭ ᱜᱤᱰᱤ ᱞᱮᱫᱮᱭᱟ? ᱪᱮᱫᱟᱜ ᱟᱣᱟᱡᱽ ᱵᱟᱭ ᱨᱟᱠᱟᱵ ᱞᱮᱜᱼᱟ? ᱛᱚ ᱱᱚᱣᱟ ᱛᱚ ᱵᱩᱡᱷᱟᱹᱣ ᱦᱩᱭᱩᱜᱼᱟ᱾ ᱛᱮᱦᱮᱧ ᱵᱟᱝ ᱵᱩᱡᱷᱟᱹᱣ ᱠᱟᱛᱮ ᱛᱮᱦᱮᱧ ᱟᱹᱫᱤᱵᱟᱹᱥᱤ ᱥᱚᱢᱟᱡᱽ ᱨᱮ ᱢᱤᱫ ᱞᱮᱠᱟ ᱥᱟᱹᱨᱤ ᱫᱷᱚᱨᱚᱢ ᱧᱩᱛᱩᱢ ᱛᱮ ᱮᱲᱮ ᱮᱲᱮ ᱵᱚᱱ ᱠᱟᱹᱢᱤ ᱠᱟᱱᱟ᱾ ᱱᱚᱝᱠᱟ ᱡᱮᱢᱚᱱ ᱟᱞᱚᱵᱚᱱ ᱠᱟᱹᱢᱤ ᱢᱟ, ᱟᱵᱚᱣᱟᱜ ᱦᱩᱫᱤᱥ ᱢᱟ, ᱟᱵᱚ ᱥᱚᱢᱟᱡᱽ, ᱟᱹᱫᱤᱵᱟᱹᱥᱤ ᱥᱚᱢᱟᱡᱽ ᱱᱤᱛᱚᱜ ᱟᱹᱰᱤ ᱢᱟᱨᱟᱝ ᱠᱷᱟᱛᱨᱟ ᱨᱮ ᱢᱮᱱᱟᱜᱼᱟ᱾ ᱛᱮᱦᱮᱧ ᱟᱹᱫᱤᱵᱟᱹᱥᱤ ᱠᱚ ᱛᱟᱞᱟᱨᱮ ᱪᱮᱫ ᱞᱮᱠᱟᱨᱮ ᱟᱵᱚ ᱵᱚᱱ ᱡᱩᱢᱤᱫᱚᱜᱼᱟ ᱟᱨ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱚᱱ ᱵᱟᱧᱪᱟᱣᱟ, ᱱᱤᱭᱟᱹ ᱵᱚᱱ ᱠᱩᱨᱩᱢᱩᱴᱩᱭ ᱢᱟ᱾ ᱡᱟᱦᱟᱸ ᱞᱮᱠᱟ ᱟᱹᱫᱤᱵᱟᱹᱥᱤ ᱧᱩᱛᱩᱢ ᱛᱮᱜᱮ ᱢᱤᱫᱴᱮᱡ ᱥᱚᱢᱯᱨᱚᱫᱟᱭ ᱦᱤᱥᱟᱹᱵ ᱛᱮ ᱟᱵᱚ ᱵᱷᱟᱨᱚᱛ ᱨᱮᱱᱟᱜ ᱥᱟᱱᱟᱢ ᱞᱮᱠᱟᱱ ᱥᱚᱝᱵᱤᱫᱷᱟᱱ ᱚᱫᱷᱤᱠᱟᱨ ᱟᱵᱚ ᱟᱹᱫᱤᱵᱟᱹᱥᱤ ᱥᱚᱢᱯᱨᱚᱫᱟᱭ ᱤᱫᱤ ᱠᱟᱛᱮᱫ ᱟᱵᱚᱣᱟᱜ ᱥᱚᱝᱵᱤᱫᱷᱟᱱ ᱨᱮ ᱚᱫᱷᱤᱠᱟᱨ ᱢᱮᱱᱟᱜᱼᱟ᱾ ᱛᱮᱦᱮᱧ ᱥᱟᱱᱛᱟᱲ ᱞᱟᱹᱜᱤᱫ ᱚᱫᱷᱤᱠᱟᱨ ᱫᱚ ᱵᱟᱹᱱᱩᱜ, ᱢᱩᱱᱰᱟᱹ ᱞᱟᱹᱜᱤᱫ ᱫᱚ ᱚᱫᱷᱤᱠᱟᱨ ᱵᱟᱹᱱᱩᱜᱼᱟ, ᱵᱮᱠᱛᱤᱜᱚᱛᱚ ᱨᱩᱯ ᱨᱮ ᱚᱫᱷᱤᱠᱟᱨ ᱵᱟᱹᱱᱩᱜᱼᱟ, ᱢᱮᱱᱠᱷᱟᱱ ᱟᱹᱫᱤᱵᱟᱹᱥᱤ ᱥᱚᱢᱯᱨᱚᱫᱟᱭ ᱞᱮᱠᱟᱛᱮ ᱟᱵᱚᱣᱟᱜ ᱥᱟᱱᱟᱢ ᱞᱮᱠᱟᱱᱟᱜ ᱚᱫᱷᱤᱠᱟᱨ ᱢᱮᱱᱟᱜᱼᱟ᱾ ᱛᱚ ᱛᱮᱦᱮᱧ ᱢᱤᱫᱴᱟᱝ ᱫᱷᱚᱨᱚᱢ ᱨᱮ ᱥᱟᱱᱟᱢ ᱟᱹᱫᱤᱵᱟᱹᱥᱤ ᱵᱚᱱ ᱡᱩᱢᱤᱫ ᱞᱮᱱᱠᱷᱟᱱ ᱢᱟᱨᱟᱝ ᱡᱚᱱᱚᱥᱚᱠᱛᱤ ᱧᱮᱞ ᱧᱟᱢᱚᱜᱼᱟ᱾ ᱟᱨ ᱚᱱᱟ ᱡᱚᱱᱚᱥᱚᱠᱛᱤ ᱛᱟᱞᱟ ᱛᱮᱜᱮ ᱵᱷᱟᱨᱚᱛ ᱥᱚᱝᱵᱤᱫᱷᱟᱱ ᱨᱮᱱᱟᱜ ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱥᱟᱱᱟᱢᱟᱜ ᱟᱵᱚ ᱵᱚᱱ ᱨᱮᱡ ᱦᱟᱛᱟᱣ ᱫᱟᱲᱮᱭᱟᱜᱼᱟ᱾ ᱵᱟᱝᱠᱷᱟᱱ ᱟᱹᱫᱤᱵᱟᱹᱥᱤ ᱥᱟᱱᱛᱟᱲ ᱢᱚᱛᱚ ᱛᱮᱫᱚ ᱟᱵᱚ ᱪᱮᱫ ᱦᱚᱸ ᱵᱟᱵᱚᱱ ᱥᱚᱢᱵᱷᱚᱵᱟ᱾ ᱛᱮᱦᱮᱧ ᱵᱷᱟᱨᱚᱛ ᱥᱚᱨᱠᱟᱨ ᱟᱵᱚ ᱵᱚᱱ ᱧᱮᱞ ᱫᱟᱲᱮᱭᱟᱭ ᱠᱟᱱᱟ, 2011 ᱥᱟᱞ ᱨᱮᱱᱟᱜ ᱥᱮᱱᱥᱟᱥ ᱨᱮ 50 ᱞᱟᱠᱷ ᱥᱟᱨᱱᱟ ᱫᱷᱚᱨᱚᱢ ᱚᱞ ᱠᱟᱛᱮᱫ ᱦᱚᱸ ᱮᱱᱤ ᱟᱫᱟᱨᱥ ᱠᱚᱞᱚᱢ ᱠᱳᱰ ᱨᱮ ᱱᱤᱛ ᱦᱟᱹᱵᱤᱡ ᱥᱟᱨᱱᱟ ᱫᱷᱚᱨᱚᱢ ᱨᱮᱱᱟᱜ ᱢᱟᱱᱱᱚᱛᱟ ᱵᱟᱭ ᱮᱢᱟᱫᱟ᱾ ᱛᱚ ᱛᱮᱦᱮᱧ 4-5 ᱞᱟᱠᱷ ᱥᱟᱹᱨᱤ ᱫᱷᱚᱨᱚᱢ ᱚᱞ ᱠᱟᱛᱮ ᱟᱢ ᱠᱚᱞᱚᱢ ᱠᱳᱰ ᱮᱢᱟᱢ, ᱨᱟᱹᱥᱠᱟᱹ ᱨᱮᱱᱟᱜ ᱠᱟᱛᱷᱟᱢ ᱞᱟᱹᱭᱮᱜᱼᱟ᱾ ᱛᱮᱦᱮᱧ ᱵᱤᱞ ᱯᱟᱥ ᱠᱟᱛᱮ ᱪᱮᱫ ᱦᱩᱭᱩᱜᱼᱟ? ᱨᱟᱡᱽᱥᱚᱵᱷᱟ ᱨᱮ ᱟᱣᱟᱡᱽ ᱨᱟᱠᱟᱵ ᱠᱟᱛᱮ ᱪᱮᱫ ᱦᱩᱭᱩᱜᱼᱟ? ᱟᱢᱟᱜ ᱡᱚᱱᱚᱥᱚᱠᱛᱤ ᱵᱟᱭ ᱛᱟᱦᱮᱱ ᱠᱷᱟᱡ, ᱟᱢᱨᱮᱱ ᱮᱢᱮᱞᱮ ᱮᱢᱯᱤ ᱵᱟᱠᱚ ᱛᱟᱦᱮᱱ ᱠᱷᱟᱱ, ᱛᱮᱦᱮᱧ ᱮ ᱨᱚᱲ ᱠᱮᱜᱼᱟ, ᱜᱟᱯᱟᱭ ᱛᱷᱤᱨ ᱠᱚᱜᱼᱟ᱾ ᱛᱤᱥ ᱨᱮ ᱵᱤᱫᱷᱟᱱ ᱥᱚᱵᱷᱟ ᱨᱮ ᱵᱤᱞ ᱯᱟᱥ ᱠᱟᱱᱟ, ᱨᱟᱡᱽ ᱥᱚᱨᱠᱟᱨ ᱵᱤᱞ ᱯᱟᱥ ᱠᱟᱫᱟᱭ, ᱩᱱᱤ ᱛᱚ ᱫᱟᱭᱤᱛᱛᱚ ᱛᱟᱦᱮᱸ ᱠᱟᱱᱟ ᱠᱮᱱᱫᱨᱚ ᱠᱷᱚᱱᱟᱜ ᱤᱧ ᱥᱟᱹᱨᱤ ᱫᱷᱚᱨᱚᱢ ᱤᱧ ᱡᱤᱛᱠᱟᱹᱨ ᱟᱹᱜᱩ ᱠᱚᱣᱟ᱾ ᱩᱱᱤ ᱛᱚ ᱯᱮᱥᱟᱨ ᱮ ᱮᱢ ᱫᱟᱲᱮ ᱠᱚ ᱠᱮᱭᱟᱭ᱾ ᱱᱚᱣᱟ ᱞᱳᱠᱥᱚᱵᱷᱟ ᱢᱟᱨᱟᱝ ᱨᱮ ᱯᱩᱨᱟᱹ ᱡᱩᱫᱤ ᱟᱣᱟᱡᱽ ᱨᱟᱠᱟᱵ ᱠᱮᱭᱟ, ᱯᱩᱨᱟᱹ ᱟᱹᱫᱤᱵᱟᱹᱥᱤ ᱠᱚ ᱩᱱᱤ ᱵᱚᱱ ᱜᱚᱲᱚ ᱟᱭ ᱠᱮᱭᱟ, ᱡᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱠᱮᱱᱫᱨᱚ ᱥᱚᱨᱠᱟᱨ ᱮᱢᱚᱜ ᱢᱟ᱾ ᱞᱮᱠᱤᱱ ᱩᱱᱤᱭᱟᱜ ᱦᱚᱸ ᱜᱚᱲᱚ ᱵᱟᱹᱱᱩᱜ᱾ ᱛᱚ ᱮᱢᱱᱤ ᱛᱮᱫᱚ ᱡᱟᱦᱟᱱᱟᱜ ᱵᱟᱭ ᱦᱩᱭᱩᱜᱼᱟ᱾ ᱜᱟᱛᱮ ᱠᱚ, ᱟᱵᱚ ᱥᱟᱱᱟᱢ ᱵᱚᱱ ᱵᱟᱲᱟᱭᱟ, ᱢᱤᱫᱴᱟᱝ ᱦᱩᱰᱤᱧ ᱜᱤᱫᱽᱨᱟᱹᱭ ᱵᱟᱭ ᱨᱟᱜ ᱞᱮᱠᱷᱟᱱ ᱩᱱᱤ ᱮᱸᱜᱟᱛ ᱛᱚᱣᱟ ᱵᱟᱭ ᱧᱟᱢᱟ᱾ ᱚᱱᱟ ᱫᱚ ᱥᱤᱢᱯᱤᱞ ᱵᱮᱯᱟᱨ ᱠᱟᱱᱟ᱾ ᱜᱟᱛᱮ ᱠᱚ, ᱢᱟ ᱛᱮᱦᱮᱧᱟᱜ ᱵᱷᱤᱰᱤᱭᱳ ᱫᱚ ᱱᱮᱰᱮ ᱦᱟᱹᱨᱤᱡ ᱜᱮ᱾ ᱡᱩᱫᱤ ᱱᱚᱣᱟ ᱜᱟᱞᱚᱪ ᱱᱟᱯᱟᱭ ᱵᱚᱱ ᱵᱩᱡᱷᱟᱹᱣ ᱠᱮᱭᱟ, ᱮᱸᱰᱮᱠᱷᱟᱱ ᱞᱟᱭᱤᱠ ᱢᱟ, ᱠᱚᱢᱮᱱᱴ ᱢᱟ, ᱥᱮᱭᱟᱨ ᱢᱟ᱾ ᱟᱨ ᱡᱟᱦᱟᱸᱭ ᱠᱚ ᱱᱤᱛ ᱦᱟᱹᱵᱤᱡ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱫᱟ, ᱩᱱᱠᱩ ᱵᱚᱱ ᱥᱟᱵᱥᱠᱨᱟᱭᱤᱵ ᱠᱟᱜ ᱢᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱫᱚᱦᱲᱟ ᱛᱮ ᱡᱚᱦᱟᱨ᱾ ᱛᱟᱭᱚᱢᱟᱜ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾